कर्मचारी का है। हम आपकी सुरक्षा और सेवा के लिए हम मौजूद हैं। कृपया ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱤᱧ ᱛᱮᱦᱮᱧ ᱛᱮᱡᱩ ᱠᱷᱚᱱ ᱜᱩᱣᱟᱦᱟᱴᱤᱧ ᱥᱮᱱᱚᱜ ᱠᱟᱱᱟ, ᱟᱥᱟᱢ᱾ ᱟᱥᱟᱢ ᱨᱮᱱ ᱦᱚᱲ ᱵᱟᱠᱷᱨᱟ, ᱟᱥᱟᱢ ᱨᱮᱱ ᱦᱚᱲ ᱟᱹᱰᱤ ᱜᱟᱱ ᱫᱩᱞᱟᱹᱲ ᱠᱚ ᱮᱢᱟᱫᱤᱧ ᱛᱟᱦᱮᱸᱫ᱾ ᱤᱧ ᱦᱚᱸ ᱟᱠᱚ ᱫᱩᱞᱟᱹᱲ ᱮᱢ ᱨᱩᱣᱟᱹᱲ ᱵᱟᱠᱷᱨᱟᱧ ᱥᱮᱱᱚᱜ ᱠᱟᱱᱟ᱾ ᱟᱨ ᱛᱮᱡᱩ ᱠᱷᱚᱱ ᱛᱤᱧ ᱯᱷᱞᱟᱭᱤᱴ ᱢᱮᱱᱟᱜᱼᱟ, ᱟᱨ ᱛᱮᱦᱮᱧ ᱡᱚᱛᱚ ᱠᱷᱚᱱ ᱦᱩᱰᱤᱧ ᱯᱷᱞᱟᱭᱤᱴ ᱤᱧ ᱵᱳᱨᱰ ᱞᱟᱹᱜᱤᱫ᱾ ᱟᱨ ᱟᱯᱮ ᱛᱮᱦᱮᱧ ᱤᱧ ᱞᱟᱹᱭ ᱟᱯᱮᱭᱟ ᱯᱷᱞᱟᱭᱤᱴ ᱚᱠᱟ ᱞᱮᱠᱟ ᱵᱳᱨᱰ ᱦᱩᱭᱩᱜᱼᱟ᱾ ᱟᱹᱰᱤ ᱜᱟᱱ ᱦᱚᱲᱟᱜ ᱠᱚᱢᱮᱱᱴ ᱛᱟᱦᱮᱸ ᱞᱮᱱᱟ ᱠᱤ ᱫᱟᱫᱟ ᱞᱟᱹᱭ ᱟᱞᱮ ᱢᱮ, ᱯᱷᱟᱥᱴ ᱯᱷᱞᱟᱭᱤᱴ ᱫᱷᱚᱨᱚ ᱚᱠᱚᱭ ᱥᱮᱱᱚᱜᱼᱟ ᱩᱱᱤ ᱵᱟᱠᱷᱨᱟ ᱵᱷᱟᱹᱜᱤ ᱦᱩᱭᱩᱜᱼᱟ᱾ ᱛᱚ ᱟᱯᱮ ᱡᱚᱛᱚ ᱦᱚᱲ ᱠᱚ ᱛᱮᱦᱮᱧᱟᱜ ᱤᱧ ᱯᱷᱞᱟᱭᱤᱴ ᱥᱟᱵ ᱥᱟᱵ ᱛᱮ ᱟᱯᱮ ᱦᱚᱸᱧ ᱞᱟᱹᱭ ᱟᱯᱮᱭᱟ ᱚᱠᱟ ᱞᱮᱠᱟ ᱯᱷᱞᱟᱭᱤᱴ ᱥᱟᱵ ᱦᱩᱭᱩᱜᱼᱟ᱾ ᱟᱨ ᱯᱷᱟᱥᱴ ᱢᱟ ᱱᱚᱝᱠᱟ ᱟᱯᱮ ᱚᱴᱳ ᱥᱟᱵ ᱦᱩᱭ ᱟᱯᱮᱭᱟ, ᱵᱟᱝᱟ, ᱯᱩᱭᱞᱩ ᱨᱮᱫᱚ ᱯᱷᱞᱟᱭᱤᱴ ᱴᱤᱠᱤᱴ ᱠᱚᱨᱟᱣ ᱦᱩᱭ ᱟᱯᱮᱭᱟ, ᱛᱟᱨᱯᱚᱨᱮ ᱱᱚᱝᱠᱟ ᱚᱴᱳ ᱥᱟᱵ ᱦᱩᱭ ᱟᱯᱮᱭᱟ, ᱛᱟᱨᱯᱚᱨᱮ ᱮᱭᱟᱨᱯᱳᱨᱴ ᱥᱮᱱᱚᱜ ᱦᱩᱭᱩᱜᱼᱟ᱾ ᱛᱚ ᱫᱮᱞᱟ ᱵᱚᱱ ᱢᱟᱲᱟᱝ ᱮᱭᱟᱨᱯᱳᱨᱴ, ᱪᱚᱞᱚ᱾ ᱥᱳ ᱱᱚᱰᱮ ᱛᱤᱧ ᱯᱷᱞᱟᱭᱤᱴ ᱢᱮᱱᱟᱜᱼᱟ, ᱟᱨ ᱱᱚᱰᱮ ᱥᱤᱠᱩᱨᱤᱴᱤ ᱤᱥᱩ ᱠᱷᱟᱹᱛᱤᱨ ᱵᱷᱤᱰᱤᱭᱳ ᱵᱟᱠᱚ ᱵᱮᱱᱟᱣ ᱦᱚᱪᱚᱣᱟᱜ ᱜᱮᱭᱟ᱾ ᱛᱚ ᱤᱧᱟᱹᱜ ᱞᱟᱭᱤᱯᱷ ᱨᱮᱭᱟᱜ ᱡᱚᱛᱚ ᱠᱷᱚᱱ ᱱᱚᱣᱟ ᱫᱚ ᱦᱩᱰᱤᱧ ᱯᱷᱞᱟᱭᱤᱴ ᱠᱟᱱᱟ, ᱟᱨ ᱛᱟᱲᱟᱢ ᱠᱟᱛᱮᱧ ᱥᱮᱱᱚᱜ ᱠᱟᱱᱟ ᱯᱷᱞᱟᱭᱤᱴ ᱵᱳᱨᱰ ᱵᱟᱠᱷᱨᱟ᱾ ᱟᱨ ᱧᱮᱞᱤᱧ ᱯᱷᱞᱟᱭᱤᱴ ᱵᱷᱤᱛᱤᱨ ᱨᱮ ᱪᱮᱫ ᱞᱮᱠᱟ ᱛᱟᱦᱮᱱ ᱠᱟᱱᱟ ᱱᱟᱦᱟᱜ᱾ ᱢᱟᱱᱮ ᱦᱩᱰᱤᱧ ᱦᱩᱰᱤᱧ ᱮᱭᱟᱨᱯᱳᱨᱴ ᱠᱟᱱᱟ᱾ ᱡᱟᱦᱟᱸ ᱞᱮᱠᱟ ᱵᱤᱱ ᱞᱟᱹᱭᱮᱫ ᱛᱟᱦᱮᱸᱫ, ᱯᱷᱞᱟᱭᱤᱴ ᱨᱮᱭᱟᱜ ᱰᱤᱴᱮᱞ ᱤᱧ ᱞᱟᱹᱭ ᱟᱯᱮᱭᱟ, ᱵᱟᱴ ᱱᱚᱰᱮ ᱥᱤᱠᱩᱨᱤᱴᱤ ᱯᱨᱚᱵᱞᱮᱢ ᱠᱷᱟᱹᱛᱤᱨ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱨ ᱯᱷᱟᱥᱴ ᱴᱟᱭᱤᱢ, ᱯᱷᱟᱥᱴ ᱫᱚ ᱥᱮᱠᱮᱱᱰ ᱴᱟᱭᱤᱢ ᱤᱧ ᱡᱚᱛᱚ ᱠᱷᱚᱱ ᱢᱟᱲᱟᱝ ᱥᱤᱴ ᱨᱮ ᱫᱩᱲᱩᱵ ᱟᱠᱟᱱᱟᱹᱧ᱾ ᱮᱠᱪᱩᱭᱮᱞᱤ ᱨᱮ ᱯᱷᱟᱭᱱᱟᱞᱤ ᱜᱩᱣᱟᱦᱟᱴᱤ ᱨᱮᱧ ᱥᱮᱴᱮᱨ ᱟᱠᱟᱱᱟ᱾ ᱟᱨ ᱯᱷᱞᱟᱭᱤᱴ ᱨᱮ ᱡᱟᱦᱟᱸ ᱮᱭᱟᱨᱯᱳᱨᱴ ᱛᱟᱦᱮᱸ ᱞᱮᱱᱟ, ᱚᱸᱰᱮ ᱤᱧ ᱡᱟᱦᱟᱸ ᱞᱮᱠᱟᱧ ᱞᱟᱹᱭ ᱞᱮᱜᱼᱟ ᱠᱤ ᱟᱯᱮ ᱯᱷᱞᱟᱭᱤᱴ ᱨᱮᱭᱟᱜ ᱰᱤᱴᱮᱞ ᱦᱚᱸᱧ ᱞᱟᱹᱭ ᱟᱯᱮ, ᱵᱟᱴ ᱵᱟᱹᱧ ᱵᱮᱱᱟᱣ ᱫᱟᱲᱮᱭᱟᱫᱟ ᱵᱷᱤᱰᱤᱭᱳ, ᱵᱤᱠᱚᱡᱽ ᱚᱸᱰᱮ ᱮᱭᱟᱨᱯᱳᱨᱴ ᱨᱮ ᱠᱟᱹᱴᱤᱡ ᱥᱤᱠᱩᱨᱤᱴᱤ ᱤᱥᱩ ᱛᱟᱦᱮᱸ ᱞᱮᱱᱟ᱾ ᱪᱮᱫᱟᱜ ᱥᱮ ᱚᱸᱰᱮ ᱫᱚ ᱨᱮᱥᱴᱨᱤᱠᱥᱚᱱ ᱮᱨᱤᱭᱟ ᱨᱮᱭᱟᱜ ᱮᱭᱟᱨᱯᱳᱨᱴ ᱠᱟᱱᱟ, ᱢᱤᱞᱤᱴᱟᱨᱤ ᱣᱟᱞᱟ ᱠᱚ᱾ ᱟᱨ ᱛᱟᱨᱯᱚᱨᱮ ᱥᱮᱠᱮᱱᱰ, ᱮᱭᱟᱨᱯᱳᱨᱴ ᱵᱷᱤᱛᱤᱨ ᱨᱮᱦᱚᱸ ᱩᱱᱟᱹᱜ ᱦᱩᱰᱤᱧ ᱯᱷᱞᱟᱭᱤᱴ ᱠᱟᱱ ᱛᱟᱦᱮᱸᱫ, ᱢᱟᱱᱮ ᱤᱧᱟᱹᱜ ᱞᱟᱭᱤᱯᱷ ᱨᱮ ᱡᱚᱛᱚ ᱠᱷᱚᱱ ᱦᱩᱰᱤᱧ ᱯᱷᱞᱟᱭᱤᱴ ᱡᱟᱦᱟᱸ ᱞᱮᱠᱟᱧ ᱞᱟᱹᱭ ᱟᱯᱮ ᱠᱟᱱ ᱛᱟᱦᱮᱸᱫ, ᱚᱱᱟ ᱥᱟᱭᱤᱰ ᱨᱮ ᱯᱟᱝᱠᱷᱟ ᱢᱮᱱᱟᱜᱼᱟ ᱥᱮ, ᱩᱱᱟᱹᱜ ᱡᱳᱨ ᱥᱟᱰᱮ ᱠᱟᱱ ᱛᱟᱦᱮᱸᱫ, ᱩᱱᱟᱹᱜ ᱡᱳᱨ ᱥᱟᱰᱮ ᱠᱟᱱ ᱛᱟᱦᱮᱸᱫ, ᱵᱷᱤᱰᱤᱭᱳ ᱜᱮ ᱵᱟᱹᱧ ᱵᱮᱱᱟᱣ ᱫᱟᱲᱮᱭᱟᱫᱟ᱾ ᱰᱟᱭᱨᱮᱠᱴ ᱱᱚᱰᱮ ᱦᱮᱡ ᱮᱱᱟᱹᱧ᱾ ᱟᱨ ᱜᱩᱣᱟᱦᱟᱴᱤ ᱨᱮ ᱥᱮᱴᱮᱨ ᱠᱟᱛᱮ ᱱᱚᱰᱮ ᱵᱮᱜᱽ ᱤᱧ ᱛᱟᱺᱜᱤ ᱟᱠᱟᱫ, ᱡᱟᱦᱟᱸ ᱞᱟᱜᱮᱡᱽ ᱛᱤᱧ, ᱚᱱᱟ ᱟᱹᱣᱨᱤ ᱦᱤᱡᱩᱜᱼᱟ ᱱᱟᱦᱟᱜ᱾ ᱱᱚᱝᱠᱟ ᱠᱤᱪᱷᱤ ᱜᱩᱣᱟᱦᱟᱴᱤ ᱮᱭᱟᱨᱯᱳᱨᱴ ᱢᱮᱱᱟᱜᱼᱟ᱾ ᱟᱨ ᱱᱚᱰᱮ ᱠᱷᱚᱱ ᱱᱟᱦᱟᱜ ᱴᱨᱮᱱ ᱛᱤᱧ ᱛᱟᱦᱮᱸ ᱞᱮᱱᱟ 2 ᱵᱟᱡᱽ ᱠᱮ 30 ᱢᱤᱱᱤᱴ ᱨᱮ, ᱵᱟᱴ ᱴᱨᱮᱱ ᱱᱟᱦᱟᱜ ᱵᱟᱹᱧ ᱥᱮᱱᱚᱜᱼᱟ ᱱᱤᱛᱚᱜ ᱫᱚ᱾ ᱯᱟᱞᱮ ᱴᱨᱮᱱ ᱫᱷᱚᱨᱚ ᱧᱟᱢ ᱠᱮᱫ, ᱧᱮᱞ ᱟᱹᱧ, ᱴᱨᱟᱭ ᱟᱹᱧ, ᱵᱟᱝᱠᱷᱟᱱ ᱫᱚ ᱞᱟᱥᱴ ᱴᱨᱮᱱ ᱠᱳᱠᱨᱟᱡᱷᱟᱨ ᱵᱟᱠᱷᱨᱟ 2:30 ᱵᱟᱡᱮ ᱛᱟᱦᱮᱸ ᱞᱮᱱᱟ᱾ ᱛᱟᱨᱯᱚᱨᱮ ᱧᱮᱞ ᱮᱫ ᱟᱹᱧ ᱱᱟᱦᱟᱜ, 2:30 ᱵᱟᱡᱮ᱾ ᱜᱩᱣᱟᱦᱟᱴᱤ ᱥᱮᱴᱮᱨ ᱯᱚᱨᱮ ᱮᱭᱟᱨᱯᱳᱨᱴ ᱵᱟᱦᱨᱮ ᱛᱤᱧ ᱦᱮᱡ ᱮᱱᱟ᱾ ᱱᱩᱠᱤᱱ ᱫᱟᱫᱟ ᱛᱟᱹᱠᱤᱱ ᱮᱠᱪᱩᱭᱮᱞᱤ ᱛᱤᱱ ᱡᱚᱠᱷᱚᱱ ᱠᱷᱚᱱ ᱪᱚ ᱤᱧᱟᱹᱜ ᱢᱟᱱᱮ ᱥᱴᱳᱨᱤ, ᱤᱧ ᱢᱟ ᱠᱚᱢᱤᱭᱩᱱᱤᱴᱤ ᱯᱳᱥᱴ ᱤᱧ ᱯᱚᱠᱟᱣ ᱞᱮᱜᱼᱟ, ᱛᱚ ᱫᱟᱫᱟ ᱛᱟᱹᱠᱤᱱ ᱧᱮᱞ ᱠᱟᱛᱮ ᱠᱤᱱ ᱦᱮᱡ ᱞᱮᱱᱟ᱾ ᱦᱳᱭᱛᱳ ᱟᱨ ᱚᱠᱚᱭ ᱠᱚ ᱦᱮᱡ ᱠᱚᱜᱼᱟ ᱵᱟᱹᱧ ᱵᱟᱰᱟᱭᱟ, ᱪᱮᱫᱟᱜ ᱥᱮ ᱤᱧᱟᱹᱜ ᱯᱷᱞᱟᱭᱤᱴ 20 ᱢᱤᱱᱤᱴ ᱜᱟᱱ ᱰᱤᱞᱮ ᱞᱮᱱᱟ, ᱛᱚ ᱚᱱᱟ ᱢᱮᱱᱛᱮ᱾ ᱟᱨ ᱫᱟᱫᱟ, ᱟᱹᱵᱤᱱᱟᱜ ᱧᱩᱛᱩᱢ ᱪᱮᱫ? ᱦᱮᱸ, ᱡᱚᱦᱟᱨ ᱜᱮ, ᱤᱧᱟᱹᱜ ᱧᱩᱛᱩᱢ ᱵᱤᱡᱚᱭ ᱴᱩᱰᱩ᱾ ᱵᱤᱡᱚᱭ ᱴᱩᱰᱩ ᱫᱟᱫᱟ ᱛᱟᱹᱠᱤᱱ ᱠᱤᱱ ᱦᱮᱡ ᱞᱮᱱᱟ ᱚᱸᱰᱮ ᱠᱷᱚᱱ ᱱᱟᱜ ᱯᱤᱠᱟᱯ ᱠᱟᱛᱮ ᱠᱤᱱ ᱤᱫᱤᱧ ᱠᱟᱱᱟ ᱥᱴᱮᱥᱚᱱ᱾ ᱧᱮᱞ ᱤᱧ ᱱᱟᱜ ᱥᱴᱮᱥᱚᱱ ᱨᱮ ᱫᱷᱚᱨᱚ ᱴᱨᱮᱱ ᱛᱟᱦᱮᱸ ᱠᱚᱜᱼᱟ, ᱮᱱᱠᱷᱟᱱ 3 ᱜᱷᱚᱱᱴᱟ ᱠᱚ ᱥᱮᱫ ᱱᱟᱜ ᱠᱳᱠᱲᱟᱡᱷᱟᱲ ᱤᱧ ᱥᱮᱴᱮᱨᱚᱜᱼᱟ᱾ ᱟᱨ ᱡᱩᱫᱤ ᱴᱨᱮᱱ ᱵᱟᱝ ᱛᱟᱦᱮᱸ ᱠᱚᱜᱼᱟ ᱱᱟᱜ, ᱵᱟᱥ ᱛᱮ ᱱᱟᱜ 5-6 ᱜᱷᱚᱱᱴᱟ ᱟᱹᱭᱩᱵ ᱩᱛᱟᱹᱨ ᱱᱟᱜ ᱤᱧ ᱥᱮᱴᱮᱨᱚᱜᱼᱟ᱾ ᱟᱨ ᱡᱟᱦᱳ, ᱤᱱᱰᱤᱭᱟ ᱵᱷᱤᱛᱤᱨ ᱨᱮ ᱠᱩᱥᱤ ᱱᱚᱣᱟ ᱵᱩᱡᱷᱟᱹᱜ ᱠᱟᱱᱟ ᱡᱮ ᱡᱟᱦᱟᱸ ᱥᱴᱮᱴ ᱨᱮᱜᱮ ᱟᱵᱚᱨᱮᱱ ᱦᱚᱲ ᱠᱚ ᱛᱟᱦᱮᱱ ᱠᱟᱱᱟ, ᱮᱠᱫᱚᱢ ᱚᱨᱩᱱᱟᱪᱚᱞ ᱯᱨᱚᱫᱮᱥ ᱠᱚᱨᱮ ᱦᱚᱸ ᱟᱵᱚᱨᱮᱱ ᱦᱚᱲᱤᱧ ᱧᱟᱢ ᱠᱮᱫ ᱠᱚᱣᱟ, ᱱᱚᱣᱟ ᱠᱚᱨᱮ ᱦᱚᱸ᱾ ᱛᱚ ᱡᱟᱦᱳᱠ, ᱟᱹᱰᱤ ᱟᱹᱰᱤ ᱥᱟᱨᱦᱟᱣ ᱟᱹᱵᱤᱱ ᱯᱤᱠᱟᱯ ᱠᱟᱛᱮ ᱰᱨᱚᱯ ᱵᱟᱠᱷᱨᱟ᱾ ᱟᱨ ᱡᱟᱦᱳ, ᱤᱱᱟᱹᱜ ᱫᱩᱞᱟᱹᱲ ᱢᱮᱱᱟᱜᱼᱟ ᱦᱚᱲᱟᱜ ᱤᱧ ᱪᱮᱛᱟᱱ ᱨᱮ, ᱚᱱᱟᱜᱮ ᱟᱥᱟᱭᱮᱫᱟᱹᱧ ᱞᱟᱭᱤᱯᱷ ᱴᱟᱭᱤᱢ ᱱᱚᱝᱠᱟ ᱜᱮ ᱫᱩᱞᱟᱹᱲ ᱛᱟᱦᱮᱱ ᱢᱟ᱾ ᱟᱨ ᱱᱤᱛᱚᱜ ᱢᱟ ᱠᱳᱠᱲᱟᱡᱷᱟᱲ ᱨᱮ ᱤᱧ ᱥᱮᱱᱚᱜ ᱠᱟᱱᱟ᱾ ᱟᱥᱟᱢ ᱨᱮᱱ ᱦᱚᱲ ᱩᱱᱟᱹᱜ ᱠᱚ ᱠᱚᱢᱮᱱᱴ ᱞᱮᱜᱼᱟ, ᱩᱱᱟᱹᱜ ᱠᱚ ᱠᱚᱢᱮᱱᱴ ᱞᱮᱜᱼᱟ ᱠᱤ ᱫᱟᱫᱟ ᱟᱢ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱯᱷᱟᱭᱱᱟᱞᱤ ᱦᱮᱡ ᱮᱱᱟᱹᱧ᱾ ᱟᱨ ᱥᱯᱮᱥᱟᱞᱤ ᱵᱷᱮᱜᱟᱨ ᱡᱟᱦᱟᱸᱭ ᱦᱚᱲ ᱢᱮᱱᱟᱜ ᱠᱚᱣᱟ ᱟᱞᱮ ᱚᱱᱛᱮᱱ ᱠᱚ, ᱩᱱᱟᱹᱜ ᱫᱚ ᱢᱟᱲᱟᱝ ᱵᱟᱹᱧ ᱧᱮᱞ ᱞᱮᱜᱼᱟ, ᱢᱟᱱᱮ ᱥᱟᱯᱳᱨᱴ ᱮᱢ ᱵᱟᱠᱷᱨᱟ ᱟᱥᱟᱢ ᱯᱟᱦᱴᱟ ᱠᱷᱚᱱ ᱫᱚ᱾ ᱱᱤᱭᱟᱹ ᱫᱷᱟᱣ ᱤᱧ ᱫᱷᱚᱨᱚ ᱩᱱᱟᱹᱜ ᱥᱟᱯᱳᱨᱴ ᱠᱚ ᱤᱢᱟᱹᱧ ᱠᱟᱱᱟ, ᱪᱮᱫᱟᱜ ᱩᱱᱠᱩ ᱵᱟᱠᱷᱨᱟ ᱡᱟᱦᱟᱱᱟᱜ ᱵᱟᱹᱧ ᱪᱤᱠᱟᱹᱭᱟ? ᱛᱚ ᱱᱤᱛᱚᱝ ᱤᱱᱰᱤᱭᱟ ᱨᱮ ᱛᱟᱦᱮᱱ ᱵᱷᱤᱛᱤᱨ ᱨᱮ ᱱᱤᱛᱚᱝ ᱤᱧ ᱵᱷᱟᱹᱵᱤ ᱠᱮᱜᱼᱟ ᱧᱟᱯᱟᱢ ᱛᱚᱨᱟᱜ ᱟᱹᱧ᱾ ᱟᱨ ᱧᱮᱞᱮᱫ ᱱᱟᱦᱟᱜ ᱜᱟᱯᱟ ᱠᱷᱚᱱᱟᱜ ᱢᱤᱴᱟᱯ ᱱᱟᱦᱟᱜ ᱛᱤᱥ ᱱᱟᱦᱟᱜ ᱤᱧ ᱫᱚᱦᱚᱭᱮᱫᱼᱟ ᱱᱟᱦᱟᱜ, ᱰᱮᱴ ᱱᱟᱦᱟᱜ ᱤᱧ ᱢᱮᱱᱥᱚᱱᱟ ᱱᱟᱦᱟᱜ ᱤᱭᱟᱹ ᱨᱮ ᱱᱟᱦᱟᱜ, ᱠᱚᱢᱤᱭᱩᱱᱤᱴᱤ ᱯᱳᱥᱴ ᱨᱮ᱾ ᱛᱚ ᱫᱟᱫᱟ ᱥᱟᱞᱟᱜ ᱞᱤᱧ ᱥᱮᱱᱚᱜ ᱠᱟᱱᱟ, ᱧᱮᱞ ᱞᱮᱜᱤᱧ᱾ ᱟᱨ ᱯᱷᱟᱥᱴ ᱴᱟᱭᱤᱢ ᱤᱧ ᱢᱟ ᱜᱩᱣᱟᱦᱟᱴᱤᱧ ᱦᱮᱡ ᱟᱠᱟᱱᱟ᱾ ᱟᱨ ᱟᱹᱰᱤ ᱱᱟᱯᱟᱭ ᱜᱮᱭᱟ ᱥᱤᱴᱤ, ᱠᱞᱤᱱᱮᱥᱴ ᱜᱮᱭᱟ, ᱥᱟᱯᱷᱟ ᱥᱟᱯᱷᱟ ᱜᱮᱭᱟ᱾ ᱟᱨ ᱱᱤᱛᱚᱝ ᱱᱚᱰᱮ ᱡᱟᱦᱟᱱᱟᱜ ᱯᱷᱮᱥᱴᱤᱵᱷᱟᱞ ᱠᱚ ᱱᱟᱜ ᱥᱮᱱᱚᱜ ᱠᱟᱱᱟ, ᱚᱱᱟ ᱠᱷᱟᱹᱛᱤᱨ ᱯᱩᱨᱟᱹ ᱥᱟᱡᱟᱣ ᱟᱠᱟᱫᱼᱟ ᱠᱚ᱾ ᱛᱚ ᱥᱮᱴᱮᱨ ᱞᱮᱱ ᱜᱮᱞᱤᱧ ᱥᱴᱮᱥᱚᱱ᱾ ᱱᱚᱣᱟ ᱡᱟᱦᱟᱸ ᱯᱮ ᱧᱮᱞᱟ, ᱱᱚᱣᱟ ᱫᱚ ᱜᱩᱣᱟᱦᱟᱴᱤ ᱨᱮᱞᱣᱮ ᱥᱴᱮᱥᱚᱱ ᱠᱟᱱᱟ᱾ ᱤᱧ 4 ᱵᱟᱡᱮ ᱜᱩᱣᱟᱦᱟᱴᱤ ᱨᱮᱞᱣᱮ ᱥᱴᱮᱥᱚᱱ ᱤᱧ ᱥᱮᱴᱮᱨ ᱮᱱᱟ᱾ ᱴᱤᱠᱤᱴ ᱠᱮᱜᱼᱟᱹᱧ, ᱴᱨᱮᱱ ᱛᱟᱦᱮᱸ ᱞᱮᱱᱟ 4:30 ᱵᱟᱡᱮ᱾ ᱛᱟᱨᱯᱚᱨᱮ ᱤᱱᱠᱩᱣᱟᱨᱤ ᱨᱮ ᱦᱮᱡ ᱠᱟᱛᱮ ᱠᱩᱞᱤ ᱠᱮᱫ ᱠᱚᱣᱟᱧ, "ᱛᱤᱱᱟᱹᱜ ᱱᱚᱢᱵᱚᱨ ᱯᱞᱟᱴᱯᱷᱚᱨᱢ ᱨᱮ ᱢᱮᱱᱟᱜᱼᱟ ᱴᱨᱮᱱ?" ᱢᱤᱛᱟᱹᱧ ᱠᱟᱱᱟ ᱠᱚ, "ᱛᱮᱦᱮᱧ ᱴᱨᱮᱱ ᱵᱟᱹᱱᱩᱜ ᱟᱹᱱᱤᱡ᱾" ᱟᱵᱮ ᱭᱮ ᱠᱮᱥᱟ ᱦᱳᱛᱟ ᱦᱮ? ᱟᱨ ᱫᱩᱥᱨᱟᱹ ᱥᱮᱱ ᱠᱟᱛᱮᱧ ᱠᱩᱞᱤ ᱠᱮᱫ ᱠᱚᱣᱟ, "ᱴᱤᱠᱤᱴ ᱯᱮ ᱮᱢᱟ ᱠᱚᱣᱟᱫᱤᱧᱟ, ᱛᱚ ᱴᱨᱮᱱ ᱛᱟᱦᱮᱸ ᱠᱚᱜᱼᱟ ᱥᱮ?" ᱢᱤᱛᱟᱹᱧ ᱠᱟᱱᱟ ᱠᱚ, "ᱵᱟᱹᱱᱩᱜ ᱟᱹᱱᱤᱡ᱾" ᱟᱫᱚ ᱢᱮᱱᱫᱟ, "ᱴᱤᱠᱤᱴ ᱪᱮᱫᱟᱜ ᱯᱮ ᱮᱢᱟᱫᱤᱧᱟ?" ᱛᱚ ᱢᱤᱛᱟᱹᱧ ᱠᱟᱱᱟ ᱠᱚ, "ᱵᱟᱞᱮ ᱵᱟᱲᱟᱭᱟ᱾" ᱢᱟᱱᱮ ᱤᱱᱠᱩᱣᱟᱨᱤ ᱵᱟᱞᱟ ᱦᱟᱜ ᱚᱱᱠᱟ ᱪᱮᱫᱟᱜ ᱮᱴᱤᱴᱤᱭᱩᱰ ᱛᱟᱦᱮᱱᱟ, ᱤᱧ ᱵᱟᱹᱧ ᱵᱟᱲᱟᱭᱟ᱾ ᱱᱟᱦᱤᱸ ᱡᱟᱭᱮᱜᱟ᱾ ᱱᱟᱦᱤᱸ᱾ ᱚᱱᱠᱟ ᱪᱮᱫᱟᱜ ᱮᱴᱤᱴᱤᱭᱩᱰ ᱛᱟᱦᱮᱱᱟ ᱵᱟᱹᱧ ᱵᱟᱲᱟᱭᱟ᱾ ᱢᱟᱱᱮ ᱟᱯᱮᱭᱟᱜ ᱠᱟᱹᱢᱤ ᱯᱨᱚᱯᱚᱨᱞᱤ ᱦᱚᱲ ᱯᱮ ᱥᱚᱢᱡᱷᱟᱹᱣ ᱠᱚᱣᱟ᱾ ᱟᱨᱮ ᱭᱟᱨ, ᱢᱩᱰ ᱠᱚ ᱚᱯᱷ ᱠᱮᱭᱟ ᱯᱩᱨᱟᱹ ᱛᱤᱧ᱾ ᱱᱤᱛᱚᱜ ᱵᱚᱥ ᱥᱴᱮᱱᱰ ᱱᱚᱰᱮ ᱠᱷᱚᱱ 3-4 ᱠᱤᱞᱳᱢᱤᱴᱟᱨ ᱢᱮᱱᱟᱜᱼᱟ, ᱧᱮᱞᱤᱧ ᱵᱚᱥ ᱥᱴᱮᱱᱰ ᱤᱧ ᱥᱮᱱᱚᱜᱼᱟ ᱪᱮ ᱪᱮᱫ᱾ ᱤᱧᱟᱹᱜ ᱱᱤᱛᱚᱝ 5:30 ᱵᱟᱡᱮ ᱵᱷᱤᱰᱤᱭᱳ ᱟᱯᱞᱳᱰ ᱨᱮᱭᱟᱜ ᱛᱟᱦᱮᱸ ᱞᱮᱱᱟ᱾ ᱛᱚ ᱫᱩᱲᱩᱵ ᱞᱮᱱ ᱜᱮ ᱢᱟᱲᱟᱝ, ᱵᱷᱤᱰᱤᱭᱳᱧ ᱟᱯᱞᱳᱰᱟ, ᱛᱟᱨᱯᱚᱨᱮᱧ ᱰᱤᱥᱟᱭᱤᱰᱟ᱾ ᱟᱨ ᱫᱩᱥᱨᱟ ᱱᱟᱦᱟᱜ ᱟᱫᱷᱟ ᱜᱷᱚᱱᱴᱟ ᱯᱚᱨᱮᱧ ᱠᱩᱞᱤ ᱠᱚᱣᱟ ᱴᱨᱮᱱ ᱢᱮᱱᱟᱜᱼᱟ ᱥᱮ ᱵᱟᱝᱟ᱾ ᱟᱨ ᱢᱟᱱᱮ ᱴᱤᱠᱤᱴ ᱦᱚᱸ ᱦᱟᱛᱟᱣ ᱠᱟᱹᱧ, ᱴᱤᱠᱤᱴ ᱦᱟᱛᱟᱣ ᱯᱚᱨᱮ ᱦᱚᱸ ᱱᱚᱜᱼᱚᱭ ᱫᱟᱨᱟ ᱟᱨ ᱠᱚ ᱢᱮᱱᱟ ᱴᱨᱮᱱ ᱵᱟᱹᱱᱩᱜᱼᱟ᱾ ᱱᱤᱛᱚᱜ ᱴᱤᱠᱤᱴ ᱪᱮᱫᱟᱜ ᱯᱮ ᱤᱢᱟᱹᱧ ᱠᱟᱱ ᱛᱟᱦᱮᱸᱫ? ᱟᱨ ᱨᱟᱹᱜᱤ ᱜᱮ ᱵᱩᱡᱷᱟᱹᱜᱼᱟ᱾ ᱧᱮᱞ ᱞᱮᱜᱤᱧ, ᱵᱷᱤᱰᱤᱭᱳᱧ ᱟᱯᱞᱳᱰ ᱞᱮᱜᱮ, ᱛᱟᱨᱯᱚᱨᱮ ᱵᱚᱥ ᱥᱴᱚᱯ ᱵᱟᱝᱟ, ᱵᱚᱥ ᱛᱮ ᱥᱮᱱᱚᱜ ᱦᱩᱭᱩᱜᱼᱟ ᱜᱚᱴᱟ ᱧᱤᱫᱟᱹ᱾ ᱟᱫᱚ 5 ᱜᱷᱚᱱᱴᱟ ᱜᱟᱱ ᱞᱟᱜᱟᱜᱼᱟ᱾ ᱟᱫᱚ ᱴᱨᱮᱱ ᱛᱮᱠᱷᱟᱱ 3 ᱜᱷᱚᱱᱴᱟ ᱞᱟᱜᱟᱣ ᱠᱚᱜᱼᱟ᱾ ᱤᱭᱩᱴᱤᱭᱩᱵᱟᱨ ᱞᱟᱭᱤᱯᱷ ᱧᱮᱞᱮᱫᱼᱟ ᱯᱮ ᱛᱚ, ᱥᱴᱮᱥᱚᱱ ᱨᱮ ᱫᱩᱲᱩᱵ ᱠᱟᱛᱮ ᱵᱷᱤᱰᱤᱭᱳᱧ ᱟᱯᱞᱳᱰᱮᱜᱼᱟ᱾ ᱟᱨ ᱱᱚᱰᱮ ᱵᱷᱤᱰᱤᱭᱳ ᱟᱯᱞᱳᱰ ᱛᱤᱧ ᱪᱟᱹᱞᱩ ᱟᱠᱟᱱᱟ᱾ ᱟᱨ ᱱᱤᱛᱚᱜ ᱵᱷᱤᱰᱤᱭᱳ ᱟᱯᱞᱳᱰ ᱦᱩᱭ ᱞᱮᱱᱠᱷᱟᱱ ᱤᱧ ᱥᱤᱫᱷᱟᱹ ᱱᱚᱰᱮ ᱠᱷᱚᱱ ᱵᱚᱥ ᱥᱴᱚᱯ ᱤᱧ ᱥᱮᱱᱚᱜᱼᱟ᱾ ᱴᱨᱮᱱ ᱵᱟᱹᱱᱩᱜ ᱟᱹᱱᱤᱡ, ᱴᱨᱮᱱ ᱵᱷᱚᱨᱥᱟ ᱨᱮᱦᱚᱸ ᱵᱟᱹᱧ ᱛᱟᱦᱮᱱᱟ, ᱴᱤᱠᱤᱴ ᱛᱤᱧ ᱵᱚᱨᱵᱟᱫ ᱮᱱᱟ᱾ ᱟᱨ ᱵᱚᱥ ᱥᱴᱚᱯ ᱠᱷᱚᱱ ᱧᱮᱞ ᱟᱹᱱᱤᱡ ᱵᱟᱥ ᱢᱮᱱᱟᱜ ᱠᱷᱟᱱ ᱢᱮᱱᱟᱜᱼᱟ, ᱵᱟᱝᱠᱷᱟᱱ ᱛᱮᱦᱮᱧ ᱱᱚᱰᱮᱧ ᱥᱴᱮᱭᱟ᱾ ᱟᱨ ᱜᱟᱯᱟ ᱥᱮᱛᱟᱜ ᱨᱮ ᱱᱟᱦᱟᱜ ᱴᱨᱮᱱ ᱵᱟᱝᱠᱷᱟᱱ ᱵᱟᱥ ᱥᱟᱵ ᱠᱟᱛᱮ ᱤᱧ ᱥᱮᱱᱚᱜᱼᱟ᱾ ᱟᱨ ᱡᱚᱛᱚ ᱠᱷᱚᱱ ᱢᱟᱨᱟᱝ ᱴᱮᱱᱥᱚᱱ ᱛᱟᱦᱮᱸ ᱞᱮᱱᱟ ᱵᱷᱤᱰᱤᱭᱳ ᱟᱯᱞᱳᱰ, ᱵᱷᱤᱰᱤᱭᱳ ᱟᱯᱞᱳᱰ ᱟᱠᱟᱱᱟ ᱛᱤᱧ᱾ ᱛᱚ ᱪᱟᱞᱟᱜ ᱢᱟ ᱧᱮᱞ ᱞᱟᱹᱜᱤᱫ ᱪᱮᱫ ᱤᱧ ᱪᱤᱠᱟᱹᱭᱟ᱾ ᱮᱭᱟᱨᱯᱳᱨᱴ ᱠᱚᱨᱮ ᱧᱤᱫᱟᱹᱧ ᱟᱸᱜᱟ ᱞᱮᱜᱼᱟ, ᱱᱤᱛᱚᱜ ᱨᱮᱞᱣᱮ ᱥᱴᱮᱥᱚᱱ ᱨᱮᱦᱚᱸ ᱧᱤᱫᱟᱹ ᱟᱸᱜᱟ ᱦᱩᱭᱟᱹᱧ ᱠᱟᱱᱟ᱾ ᱥᱳ ᱤᱧ ᱱᱤᱛᱚᱝ ᱢᱤᱱᱟᱹᱧᱟ ᱜᱩᱣᱟᱦᱟᱴᱤ ᱵᱚᱥ ᱥᱴᱚᱯ ᱨᱮ, ᱟᱨ ᱱᱤᱛᱚᱝ ᱧᱤᱫᱟᱹ ᱦᱩᱭᱩᱜ ᱠᱟᱱᱟ ᱴᱟᱭᱤᱢ 3:30, ᱟᱨ 4:30 ᱵᱟᱡᱮ ᱛᱤᱧ ᱵᱟᱥ ᱢᱮᱱᱟᱜᱼᱟ᱾ ᱮᱠᱪᱩᱭᱮᱞᱤ ᱥᱮᱛᱟᱜ ᱟᱨᱞᱤ ᱢᱚᱨᱱᱤᱝ ᱵᱮᱨᱮᱫ ᱠᱟᱛᱮ ᱤᱧᱟᱹᱜ ᱡᱟᱨᱱᱤ ᱥᱴᱟᱨᱴ ᱞᱮᱱᱟ᱾ ᱚᱴᱳ ᱠᱷᱚᱱ ᱯᱷᱞᱟᱭᱤᱴ, ᱯᱷᱞᱟᱭᱤᱴ ᱠᱷᱚᱱ ᱴᱨᱮᱱ ᱵᱟᱠᱷᱨᱟᱧ ᱥᱮᱱ ᱞᱮᱱᱟ, ᱴᱨᱮᱱ ᱵᱟᱹᱧ ᱧᱟᱢ ᱞᱮᱜᱼᱟ, ᱵᱟᱥ, ᱵᱟᱥ ᱦᱚᱸ ᱵᱟᱹᱧ ᱧᱟᱢ ᱞᱮᱜᱼᱟ, ᱜᱚᱴᱟ ᱧᱤᱫᱟᱹ ᱵᱚᱥ ᱥᱴᱚᱯ ᱨᱮ ᱛᱟᱦᱮᱸ ᱦᱩᱭᱟᱫ ᱞᱮᱭᱟ᱾ ᱱᱚᱣᱟ ᱵᱚᱥ ᱥᱴᱚᱯ ᱫᱚ ᱟᱯᱷᱨᱤᱠᱟ ᱨᱮᱭᱟᱜ ᱯᱷᱤᱞ ᱮ ᱮᱢᱟᱹᱧ ᱠᱟᱱᱟ᱾ ᱛᱟᱱᱡᱟᱱᱤᱭᱟ ᱨᱮᱭᱟᱜ ᱢᱤᱫᱴᱟᱝ ᱵᱚᱥ ᱥᱴᱚᱯ ᱢᱮᱱᱟᱜᱼᱟ, ᱱᱚᱝᱠᱟ ᱜᱮᱭᱟ ᱰᱤᱴᱳ᱾ ᱫᱷᱟᱨᱮ ᱨᱮ ᱱᱚᱝᱠᱟ ᱴᱤᱠᱤᱴ ᱠᱟᱣᱩᱱᱴᱟᱨ ᱛᱟᱦᱮᱸ ᱠᱚᱜᱼᱟ ᱱᱚᱝᱠᱟ, ᱟᱨ ᱱᱚᱝᱠᱟ ᱮᱴᱤᱮᱢ ᱠᱚ ᱛᱟᱦᱮᱸ ᱠᱚᱜᱼᱟ ᱜᱳᱞ ᱨᱟᱣᱩᱱᱰ, ᱟᱨ ᱫᱷᱟᱨᱮ ᱨᱮ ᱵᱚᱥ ᱛᱟᱦᱮᱱᱟ᱾ ᱛᱚ ᱱᱚᱰᱮ ᱯᱩᱨᱟᱹ ᱧᱤᱫᱟᱹ ᱛᱮᱦᱮᱧ ᱤᱧ ᱛᱟᱦᱮᱸᱭᱮᱱᱟ᱾ ᱮᱠᱪᱩᱭᱮᱞᱤ ᱪᱟᱦᱟᱣ ᱠᱮ ᱠᱷᱟᱱᱤᱧ ᱤᱧ ᱦᱳᱴᱮᱞ ᱨᱮᱦᱚᱸ ᱛᱟᱦᱮᱸ ᱫᱟᱲᱮ ᱠᱮᱭᱟᱹᱧ, ᱵᱟᱴ 4-5 ᱜᱷᱚᱱᱴᱟ ᱵᱟᱠᱷᱨᱟ 500-1000 ᱴᱟᱠᱟ ᱯᱮ ᱪᱮᱫᱟᱜ ᱤᱧ ᱯᱮᱭᱟ ᱢᱚᱱᱮ ᱠᱮᱭᱟᱹᱧ, ᱚᱱᱟ ᱠᱷᱟᱹᱛᱤᱨ ᱛᱟᱦᱮᱸᱭᱮᱱᱟᱹᱧ ᱱᱚᱰᱮ ᱜᱮ᱾ ᱟᱨ ᱢᱤᱫ ᱫᱤᱱ ᱢᱤᱫ ᱫᱤᱱ ᱱᱚᱝᱠᱟᱱ ᱦᱚᱸ ᱮᱠᱥᱯᱤᱨᱤᱭᱮᱱᱥ ᱫᱚᱨᱠᱟᱨ ᱠᱤ ᱢᱚᱛᱞᱚᱵ ᱱᱚᱝᱠᱟ ᱨᱤᱭᱮᱞ ᱨᱮᱦᱚᱸ ᱱᱚᱝᱠᱟ ᱦᱚᱲ ᱠᱚ ᱛᱟᱦᱮᱸ ᱠᱚᱜᱼᱟ ᱡᱟᱦᱟᱸᱭ ᱫᱚ ᱯᱷᱩᱴᱯᱟᱛᱷ ᱨᱮ ᱭᱟ ᱵᱚᱥ ᱥᱴᱚᱯ ᱨᱮᱠᱚ ᱛᱟᱦᱮᱱ ᱜᱮᱭᱟ᱾ ᱛᱚ ᱤᱧ ᱢᱟ ᱵᱟᱰᱟᱭ ᱜᱮᱭᱟ ᱯᱮ, ᱚᱞᱢᱳᱥᱴ ᱴᱟᱭᱤᱢ ᱡᱚᱠᱷᱚᱱ ᱤᱧ ᱢᱩᱰ ᱦᱩᱭᱩᱜᱼᱟ ᱮᱱᱠᱷᱟᱱ ᱦᱳᱴᱮᱞ ᱤᱧ ᱥᱮᱱᱚᱜᱼᱟ, ᱵᱟᱝᱠᱷᱟᱱ ᱫᱚ ᱡᱟᱦᱟᱸ ᱨᱮᱜᱮᱧ ᱛᱟᱦᱮᱱ ᱜᱮᱭᱟ᱾ ᱚᱸᱰᱮ ᱠᱷᱚᱱ ᱟᱹᱰᱤᱜᱟᱱ ᱡᱤᱱᱤᱥ ᱮᱠᱥᱯᱤᱨᱤᱭᱮᱱᱥ ᱠᱤᱭᱟᱹᱧ ᱚᱱᱟ ᱧᱤᱫᱟᱹ ᱵᱷᱤᱛᱤᱨ ᱨᱮ᱾ ᱟᱨ ᱛᱮᱦᱮᱧ ᱧᱤᱫᱟᱹ ᱦᱚᱸ ᱟᱹᱰᱤᱜᱟᱱ, ᱛᱮᱦᱮᱧ ᱦᱚᱞᱟ ᱫᱤᱱ ᱠᱷᱚᱱ ᱛᱮᱦᱮᱧ ᱥᱮᱛᱟᱜ ᱫᱷᱟᱹᱵᱤᱡ ᱟᱹᱰᱤᱜᱟᱱ ᱡᱤᱱᱤᱥ ᱤᱧ ᱮᱠᱥᱯᱤᱨᱤᱭᱮᱱᱥ ᱠᱮᱜᱼᱟ᱾ ᱟᱨ ᱡᱟᱦᱟᱸ ᱞᱮᱠᱟ ᱜᱮ ᱦᱚᱞᱟ ᱫᱤᱱ ᱨᱮ ᱞᱟᱜᱽᱵᱷᱟᱜᱽ 3-4 ᱦᱟᱡᱟᱨ ᱴᱟᱠᱟᱧ ᱤᱱᱵᱷᱮᱥᱴ ᱞᱮᱜᱼᱟ ᱤᱧᱟᱹᱜ ᱯᱷᱞᱟᱭᱤᱴ ᱨᱮᱭᱟᱜ, ᱜᱟᱹᱰᱤ ᱵᱷᱟᱲᱟ ᱨᱮᱭᱟᱜ, ᱦᱟᱱᱟ ᱱᱟᱣᱟ ᱠᱚᱛᱮ ᱡᱚᱛᱚ ᱠᱚᱛᱮ᱾ ᱟᱨ ᱡᱟᱹᱥᱛᱤ ᱮᱠᱥᱯᱮᱱᱥᱤᱵᱷ ᱟᱞᱚ ᱦᱩᱭᱩᱜ ᱢᱟ, ᱚᱱᱟ ᱠᱷᱟᱹᱛᱤᱨ ᱱᱚᱰᱮ ᱜᱤᱧ ᱛᱟᱦᱮᱸᱭᱮᱱᱟ ᱠᱷᱟᱹᱞᱤ ᱵᱮᱜᱟᱨ ᱪᱮᱫᱟᱜ ᱨᱩᱢ ᱤᱧ ᱤᱫᱤᱭᱟ᱾ ᱟᱨ ᱧᱤᱫᱟᱹ 4 ᱵᱟᱡᱮ ᱵᱟᱥ ᱛᱤᱧ ᱛᱟᱦᱮᱸ ᱞᱮᱱᱟ, ᱟᱞᱚ ᱢᱤᱥᱚᱜ ᱢᱟ, ᱚᱱᱟ ᱢᱟᱨᱟᱝ ᱨᱤᱡᱮᱱ ᱛᱟᱦᱮᱸ ᱞᱮᱱᱟ᱾ ᱪᱮᱫᱟᱜ ᱥᱮ ᱡᱚᱠᱷᱚᱱ ᱟᱵᱚ ᱠᱚᱢᱯᱷᱳᱨᱴ ᱡᱳᱱ ᱨᱮᱵᱚᱱ ᱥᱮᱱᱚᱜᱼᱟ, ᱩᱱ ᱡᱚᱠᱷᱟᱡ ᱫᱚ ᱡᱚᱛᱚ ᱠᱤᱪᱷᱩ ᱦᱤᱲᱤᱧ ᱜᱮᱭᱟᱵᱚᱱ᱾ ᱟᱨ ᱪᱮᱫ ᱤᱧ ᱞᱟᱹᱭᱮᱫ ᱛᱟᱦᱮᱸᱫ, ᱢᱚᱛᱞᱚᱵ ᱤᱧ ᱞᱚᱜᱚᱱᱤᱧ ᱥᱮᱴᱮᱨᱚᱜ ᱢᱟ ᱢᱮᱱᱛᱮ ᱤᱧ ᱯᱷᱞᱟᱭᱤᱴ ᱤᱧ ᱦᱟᱛᱟᱣ ᱞᱮᱫᱼᱟ, ᱵᱟᱴ ᱫᱮᱠᱷ ᱞᱮ 24 ᱟᱣᱟᱨᱥ ᱱᱟᱦᱟᱜ ᱠᱚᱢᱯᱞᱤᱴᱚᱜᱼᱟ ᱠᱳᱠᱨᱟᱡᱷᱟᱨ ᱥᱮᱴᱮᱨᱚᱜ ᱵᱟᱠᱷᱨᱟ᱾ 9-10 ᱵᱟᱡᱮ ᱮᱱᱟᱝ ᱱᱟᱦᱟᱜ ᱠᱳᱠᱨᱟᱡᱷᱟᱨ ᱤᱧ ᱥᱮᱴᱮᱨᱚᱜᱼᱟ᱾ ᱟᱨ ᱪᱮᱫ ᱤᱧ ᱢᱮᱱᱟ, ᱱᱚᱜᱼᱚ ᱱᱚᱝᱠᱟ ᱤᱧ ᱵᱟᱹᱧ ᱵᱟᱲᱟᱭᱟ ᱛᱮᱦᱮᱧᱟᱜ ᱫᱤᱱ ᱨᱮᱭᱟᱜ ᱥᱴᱳᱨᱤ ᱪᱮᱫ ᱞᱮᱠᱟ ᱥᱮᱱ ᱮᱱᱟ, ᱵᱞᱚᱜ ᱪᱮᱫ ᱞᱮᱠᱟ ᱵᱩᱡᱷᱟᱹᱣ ᱠᱮᱜᱼᱟ ᱯᱮ᱾ ᱪᱮᱫᱟᱜ ᱥᱮ ᱟᱹᱰᱤ ᱰᱤᱯᱷᱟᱨᱮᱱᱴ ᱛᱟᱦᱮᱸ ᱞᱮᱱᱟ, ᱢᱟᱱᱮ ᱢᱤᱫ ᱫᱤᱱ ᱨᱮ ᱩᱱᱟᱹᱜ ᱰᱷᱮᱨ ᱰᱤᱯᱷᱟᱨᱮᱱᱴ ᱰᱤᱯᱷᱟᱨᱮᱱᱴ ᱮᱠᱥᱯᱤᱨᱤᱭᱮᱱᱥ ᱦᱩᱭᱮᱱᱟ ᱛᱤᱧ᱾ ᱟᱨ ᱯᱷᱟᱭᱱᱟᱞᱤ ᱥᱮᱴᱮᱨᱚᱜ ᱠᱟᱱ ᱜᱤᱭᱟᱹᱧ ᱱᱟᱦᱟᱜ ᱟᱥᱟᱢ, ᱠᱳᱠᱨᱟᱡᱷᱟᱨ᱾ ᱛᱚ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱤᱛᱚᱜ ᱵᱟᱥ ᱛᱤᱧ ᱦᱤᱡᱩᱜ ᱞᱟᱹᱜᱤᱫ ᱱᱟᱦᱟᱜ ᱟᱫᱷᱟ ᱜᱷᱚᱱᱴᱟ ᱵᱷᱤᱛᱤᱨ ᱨᱮ᱾ ᱤᱧ ᱥᱮᱱ ᱠᱟᱛᱮ ᱵᱟᱥ ᱤᱧ ᱥᱟᱵ ᱞᱮᱜᱮ, ᱵᱟᱝᱠᱷᱟᱱ ᱟᱨᱦᱚᱸ ᱛᱮᱦᱮᱧ ᱜᱚᱴᱟ ᱥᱤᱧ ᱦᱚᱸ ᱱᱚᱰᱮ ᱛᱟᱦᱮᱸ ᱦᱩᱭᱟᱹᱧᱟ᱾ ᱛᱚ ᱟᱥᱟᱢ ᱨᱮᱱ ᱦᱚᱲ ᱵᱟᱠᱷᱨᱟ ᱱᱚᱣᱟ ᱜᱤᱧ ᱢᱮᱱᱟ, ᱜᱚᱴᱟ ᱧᱤᱫᱟᱹ ᱟᱹᱰᱤᱜᱟᱱ ᱟᱯᱮ ᱥᱟᱶ ᱧᱟᱯᱟᱢ ᱵᱟᱠᱷᱨᱟ ᱟᱹᱰᱤᱜᱟᱱ ᱥᱤᱠᱲᱤᱡ ᱤᱧ ᱜᱚᱡ ᱠᱟᱛᱮ ᱤᱧ ᱥᱮᱱᱚᱜ ᱠᱟᱱᱟ ᱟᱯᱮ ᱴᱷᱮᱱ᱾ ᱢᱟᱱᱮ ᱴᱷᱤᱠᱟᱹᱭ ᱯᱮ ᱛᱤᱱᱟᱹᱜ ᱤᱧ ᱫᱩᱞᱟᱹᱲ ᱟᱯᱮ ᱠᱟᱱᱟ᱾ So love you all, bye bye.